क्या हुआ? ᱦᱮᱸ? क्या हुआ? ᱦᱩᱣᱟᱹ ᱦᱩᱣᱟᱹᱜ ᱠᱟᱱᱟᱭ᱾ ᱮ ᱥᱟᱸᱜᱟᱛ, ᱟᱢ ᱫᱚ ᱪᱮᱱᱱᱟᱭ ᱠᱷᱚᱱ ᱫᱚ ᱛᱤᱥᱮᱢ ᱦᱮᱡ ᱮᱱᱟ? आज, आज। ᱦᱮᱸ? आज। ᱟᱡ? ᱟᱡ? चेन्नई का मैं छोड़ दिया। ᱪᱷᱟᱹᱰᱩᱭᱮᱱᱟ? ᱪᱮᱱᱱᱟᱭ ᱨᱮ ᱥᱮᱱ ᱠᱟᱛᱮ ᱮᱢ ᱪᱷᱟᱹᱰᱩᱭᱮᱱᱟ? ᱮ ᱦᱮ, ᱪᱮᱫ ᱤᱧ ᱞᱟᱹᱭᱟ, ᱪᱮᱱᱱᱟᱭ ᱥᱟᱸᱜᱟᱛ ᱠᱩᱲᱤ᱾ चेन्नई से लोटा आई हूँ। ᱞᱚᱴᱟ, ᱞᱚᱴᱟ ᱟᱹᱜᱩ ᱠᱟᱛᱮᱢ ᱦᱮᱡ ᱮᱱᱟ? ᱞᱚᱴᱟ ᱟᱹᱜᱩ ᱠᱟᱛᱮᱢ ᱦᱮᱡ ᱮᱱᱟ, ᱪᱮᱱᱱᱟᱭ ᱠᱷᱚᱡ ᱞᱚᱴᱟ ᱟᱹᱜᱩ ᱠᱟᱛᱮᱢ ᱦᱮᱡ ᱮᱱᱟ, ᱪᱮᱫ ᱤᱧ ᱢᱮᱛᱟᱢᱟ? ᱞᱚᱴᱟ, ᱱᱚᱛᱮ ᱨᱮᱫᱚ ᱪᱮᱫ ᱞᱚᱴᱟ ᱵᱟᱝ ᱧᱟᱢᱚᱜ ᱠᱟᱱᱟ? ᱠᱟᱸᱥᱟ ᱞᱚᱴᱟ, ᱥᱤᱞᱵᱷᱟᱨ ᱞᱚᱴᱟ, ᱦᱮᱸ, ᱥᱴᱤᱞ ᱞᱚᱴᱟ, ᱡᱷᱚᱛᱚ ᱞᱚᱴᱟ ᱱᱚᱛᱮ ᱨᱮ ᱯᱟᱨᱟ ᱧᱟᱢᱚᱜ ᱠᱟᱱᱟ᱾ अरे, ये बात नहीं है। ᱦᱮᱸ? मैं चेन्नई का छोड़ दिया। ᱟᱨᱦᱚᱸ ᱩᱱᱤ ᱪᱷᱟᱹᱲᱤ ᱠᱟᱛᱷᱟ ᱜᱮ ᱞᱟᱹᱭᱮᱫᱼᱟᱭ᱾ ᱪᱮᱱᱱᱟᱭ ᱨᱮᱢ ᱪᱟᱞᱟᱣᱮᱱᱟ, ᱵᱮᱥ ᱮᱱᱟ, ᱪᱮᱱᱱᱟᱭ ᱨᱮᱢ ᱪᱷᱟᱹᱰᱩᱭᱮᱱᱟ᱾ ᱦᱮᱸ? ᱟᱫᱚ? दिमाग खराब कर दिया। ᱫᱤᱢᱟᱜᱽ? ᱦᱮᱸ? भागो। ᱵᱷᱟᱜᱚ? ᱵᱷᱟᱜᱚ? ᱮ ᱥᱟᱸᱜᱟᱛ, ᱪᱮᱱᱱᱟᱭ ᱥᱟᱸᱜᱟᱛ, ᱪᱮᱫ ᱤᱧ ᱢᱮᱛᱟᱢᱟ? ᱱᱮᱛᱟᱨ ᱵᱷᱟᱜᱚᱣᱟ ᱯᱷᱟᱜᱚᱣᱟ ᱫᱚ ᱵᱟᱝ ᱜᱟᱱᱚᱜ ᱠᱟᱱᱟ᱾ ᱱᱮᱛᱟᱨ ᱠᱚᱲᱟ ᱫᱚ ᱡᱷᱚᱛᱚ ᱠᱚ ᱥᱩᱴ ᱮᱱᱟ, ᱡᱤᱱᱥ ᱠᱚ ᱦᱚᱨᱚᱜᱮᱜᱼᱟ, ᱵᱷᱟᱜᱚᱣᱟᱭ ᱢᱤᱛᱟᱹᱧ ᱠᱟᱱᱟᱭ ᱱᱚᱰᱮ᱾ अरे, वो नहीं। हाँ? माँ के पास चल। ᱢᱟ? माँ के पास चल। ᱪᱟᱞᱟ, ᱪᱟᱞᱟ, ᱪᱟᱞᱟ᱾ ᱳ ᱦᱳ᱾ ᱪᱟᱞᱟ ᱠᱟᱛᱷᱟᱭ ᱞᱟᱹᱭ ᱠᱮᱜᱼᱟᱭ, ᱢᱮᱱᱫᱚ ᱦᱟᱺᱰᱤ ᱧᱟᱢᱚᱜᱼᱟ, ᱱᱤᱦᱟᱹᱛᱤ ᱧᱟᱢᱚᱜᱼᱟ᱾ ᱪᱟᱞᱟ ᱛᱚ, ᱪᱟᱞᱟ, ᱪᱟᱞᱟ᱾ ᱵᱚᱰᱚᱡ ᱦᱟᱺᱰᱤ ᱵᱚᱰᱚᱡ ᱦᱩᱭᱩᱜᱼᱟ, ᱪᱟᱞᱟ ᱠᱟᱛᱷᱟᱭ ᱞᱟᱹᱭᱮᱜᱼᱟ, ᱴᱷᱤᱠ ᱜᱮᱭᱟ᱾ ᱪᱟᱞᱟ ᱫᱚᱧ ᱡᱩᱜᱟᱹᱣ ᱫᱟᱲᱮᱭᱟᱢᱟ, ᱪᱟᱞᱟ, ᱪᱟᱞᱟᱧ ᱥᱟᱵ ᱛᱚᱨᱟᱭᱟ᱾ ᱪᱟᱞᱟ ᱛᱚ, ᱦᱮᱸ? ᱪᱚᱞ, ᱪᱚᱞ, ᱪᱟᱞᱟ, ᱪᱟᱞᱟ, ᱟᱨᱦᱚᱸ ᱪᱟᱞᱟ᱾ ᱮ ᱥᱟᱸᱜᱟᱛ, ᱮ ᱥᱟᱸᱜᱟᱛ, ᱦᱮᱡ ᱞᱮᱱ, ᱦᱮᱡ ᱞᱮᱱ ᱢᱮ, ᱪᱮᱱᱱᱟᱭ ᱥᱟᱸᱜᱟᱛ ᱦᱮᱡ ᱞᱮᱱ ᱢᱮ᱾ ᱢᱤᱫᱴᱟᱝ ᱠᱟᱛᱷᱟ ᱠᱩᱞᱤᱧ ᱦᱤᱲᱤᱧ ᱠᱮᱜᱼᱟ᱾ अरे, क्या हुआ? ᱟᱨᱦᱚᱸᱭ ᱦᱩᱣᱟᱹ ᱦᱩᱣᱟᱹᱭᱮᱱᱟᱭ ᱛᱩᱭᱩ ᱞᱮᱠᱟ᱾ ᱟᱸᱡᱚᱢ ᱢᱮ, ᱦᱮᱸ, ᱥᱟᱸᱜᱟᱛ, ᱟᱸᱡᱚᱢ ᱢᱮ, ᱦᱮᱸ᱾ ᱱᱚᱜᱼᱚᱭ ᱡᱮ, ᱱᱚᱜᱼᱚᱭ ᱮᱢ ᱥᱟᱵ ᱠᱟᱜ ᱫᱚ, ᱦᱮᱸ, ᱴᱩᱠᱩᱡ ᱞᱮᱠᱟᱱᱟᱜ, ᱱᱚᱣᱟ ᱫᱚ ᱪᱮᱫ? अरे, टुकुई नहीं है। हाँ? ये बॉक्स है, बॉक्स। ᱚ, ᱢᱟᱱᱮ ᱪᱮᱱᱱᱟᱭ ᱠᱷᱚᱡ ᱱᱚᱣᱟ ᱥᱟᱰᱮ ᱥᱟᱰᱮ ᱛᱮᱢ ᱦᱤᱡᱩᱜ ᱠᱟᱱᱟ? ᱰᱤᱡᱮ ᱵᱟ, ᱰᱤᱡᱮ᱾ डीजे। हम चेन्नई में, हाँ। ये बाजा, बाजा के, हाँ, डबुंग करते हैं। ᱤᱥ, ᱪᱮᱱᱱᱟᱭ ᱨᱮᱦᱚᱸ ᱠᱚ ᱰᱟᱹᱵᱩᱝᱮᱜᱼᱟ, ᱚᱱᱟ ᱠᱷᱟᱹᱛᱤᱨ ᱟᱢ ᱫᱚ ᱱᱚᱣᱟ ᱰᱟᱹᱵᱩᱝ ᱥᱮᱨᱮᱧᱮᱢ ᱞᱟᱜᱟᱣ ᱠᱟᱜᱼᱟ, ᱦᱮᱸ? ᱨᱚᱲ ᱫᱚ ᱦᱤᱱᱫᱤ ᱛᱮ ᱨᱚᱲᱮᱜᱼᱟᱭ, ᱥᱟᱱᱛᱟᱲ ᱛᱮᱫᱚ ᱵᱟᱭ ᱨᱚᱲ ᱫᱟᱲᱮᱭᱟᱜ ᱠᱟᱱᱟ, ᱢᱮᱱᱠᱷᱟᱱ ᱥᱮᱨᱮᱧ ᱫᱚ ᱥᱟᱱᱛᱟᱲ ᱮ ᱞᱟᱜᱟᱣ ᱠᱟᱜᱼᱟ᱾ ᱡᱟᱦᱟᱸ ᱠᱟᱱ ᱜᱮ, ᱤᱱᱟᱹ ᱨᱮᱦᱚᱸ ᱱᱟᱯᱟᱭ ᱮᱢ ᱠᱟᱹᱢᱤ ᱠᱮᱜᱼᱟ, ᱦᱮᱸ, ᱱᱟᱯᱟᱭ ᱮᱢ ᱠᱟᱹᱢᱤ ᱠᱮᱜᱼᱟ᱾ ᱥᱟᱵ ᱢᱮ, ᱥᱟᱵ ᱢᱮ᱾ ᱱᱚᱣᱟ ᱫᱚ ᱛᱤᱱᱟᱹᱜ ᱫᱤᱱ? 200 ᱛᱮ? ᱛᱤᱱᱟᱹᱜ ᱛᱮᱢ ᱠᱤᱨᱤᱧ ᱠᱮᱫᱟ? 200 नहीं। ᱟᱨ? ये 50,000 है। 50,000? 50,000 ᱜᱮᱸᱰᱟᱧ ᱠᱟᱱᱟᱢ? ᱪᱮᱱᱱᱟᱭ ᱠᱷᱚᱱ ᱦᱮᱡ ᱟᱠᱟᱱᱟᱭ, ᱜᱮᱸᱰᱟ ᱜᱚᱫᱤᱧ ᱠᱟᱱᱟ᱾ ᱵᱟᱹᱧ ᱯᱟᱹᱛᱭᱟᱹᱜᱼᱟ 50,000 ᱠᱚᱫᱚ᱾ अरे, 5,000 में। 5,000? ᱦᱮᱸ, ᱦᱮᱸ᱾ 5,000? ᱦᱮᱸ᱾ ᱥᱟᱹᱨᱤ? ᱥᱟᱪ᱾ ᱦᱮᱸ? ᱥᱟᱪ᱾ 5,000 ᱛᱮ ᱱᱚᱣᱟ? ᱭᱮᱥ᱾ 500 ᱛᱮ ᱟᱹᱜᱩ ᱠᱟᱜ ᱛᱮ ᱤᱧᱮ ᱢᱤᱛᱟᱹᱧ ᱠᱟᱱᱟᱭ 50,000, ᱚᱠᱟᱨᱮ 5,000 ᱜᱮᱸᱰᱟᱭᱤᱧ ᱠᱟᱱᱟ᱾ 5,000 में। ᱦᱮᱸ? 5,000। 5,000? डीजे वाला? चेन्नई में बहुत मिलते हैं। बहुत, बहुत मिलते हैं बा। मिलते ᱠᱟᱱᱟ ᱚᱸᱰᱮ ᱵᱟ᱾ ᱟᱪᱪᱷᱟ᱾ चल, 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 ठीक है, चल, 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 चल। ᱱᱩᱭ ᱫᱚ ᱚᱠᱟ ᱞᱮᱠᱟᱱ ᱥᱟᱸᱜᱟᱛ ᱠᱩᱲᱤ ᱠᱟᱱᱟᱭ ᱢᱟᱥᱮ? ᱪᱮᱱᱱᱟᱭ ᱨᱤᱱ ᱫᱚ ᱪᱮᱫ ᱠᱚ ᱱᱚᱝᱠᱟᱱ ᱜᱮᱭᱟ? ᱦᱮᱸ? ᱭᱟ, ᱯᱟᱜᱽᱞᱟ ᱯᱟᱜᱽᱞᱟ ᱜᱮᱢ ᱵᱩᱡᱷᱟᱹᱣᱟ᱾ ᱰᱤᱡᱮ ᱟᱹᱜᱩ ᱠᱟᱜ ᱮᱱᱮᱡ ᱮᱱᱮᱡ ᱛᱮ ᱚᱲᱟᱜ ᱮ ᱥᱮᱱᱚᱜ ᱠᱟᱱᱟᱭ᱾ ᱪᱮᱱᱱᱟᱭ ᱨᱮᱫᱚ ᱥᱟᱱᱛᱟᱲ ᱵᱟᱹᱱᱩᱜ ᱠᱚᱣᱟ ᱥᱮ, ᱚᱱᱛᱮ ᱨᱮ, ᱚᱱᱟ ᱠᱷᱟᱹᱛᱤᱨ ᱱᱚᱣᱟ ᱠᱚᱨᱮ ᱵᱟᱡᱟᱣ ᱵᱟᱡᱟᱣ ᱛᱮ ᱩᱱᱠᱩ ᱫᱚᱠᱚ ᱯᱟᱹᱨᱠᱟᱹᱣ ᱪᱟᱵᱟ ᱟᱠᱟᱱᱟ᱾ ᱥᱟᱹᱨᱤ ᱠᱟᱛᱷᱟ ᱜᱮ᱾ ᱦᱮᱸ, ᱨᱩᱭ, ᱟᱨᱦᱚᱸ ᱨᱩᱭ ᱢᱮ᱾ ᱟᱢ ᱜᱮ ᱠᱷᱟᱹᱞᱤ ᱮᱱᱮᱡ ᱮᱢ ᱵᱟᱲᱟᱭᱟ, ᱤᱧ ᱫᱚ ᱵᱟᱹᱧ ᱵᱟᱲᱟᱭᱟ ᱥᱮ ᱪᱮᱫ? ᱦᱮᱸ? तुम भी जानते हैं? ᱦᱮᱸ, ᱡᱟᱱᱛᱟ, ᱡᱟᱱᱛᱟ, ᱤᱧ ᱦᱚᱸ ᱱᱚᱜᱼᱚᱭ ᱡᱟᱱᱛᱟ, ᱱᱚᱜᱼᱚᱭ ᱡᱷᱚᱛᱚᱧ ᱵᱟᱲᱟᱭᱟ, ᱡᱟᱱᱛᱟ᱾ ᱦᱮᱸ, अच्छा लगता है। फिर से डांस करो ना। ᱦᱮᱸ? फिर से। ᱦᱮᱸ? फिर से करो ना। ᱯᱷᱮᱨ ᱵᱷᱚᱨᱚ, ᱯᱷᱮᱨ ᱵᱷᱚᱨᱚ ᱤᱧ᱾ अरे वो नहीं, हाँ? फिर से, फिर से डांस करो। ᱢᱟ, ᱟᱨᱮ, ᱨᱩᱭ ᱢᱮ ᱢᱟ, ᱟᱨᱮ, ᱨᱩᱭ ᱢᱮ᱾ ᱨᱩᱭ ᱢᱮ, ᱧᱮᱞ ᱢᱮ᱾ ᱚᱠᱟ ᱞᱮᱠᱟᱢ ᱢᱚᱱᱮᱧ ᱠᱟᱱᱟ? ᱵᱟᱯᱟᱨᱮ, ᱞᱟᱹᱭᱮᱫᱼᱟᱭ ᱪᱮᱫ ᱪᱚ ᱵᱟᱹᱧ ᱵᱟᱲᱟᱭᱟ᱾ ᱮ ᱢᱟ, ᱢᱟ᱾ ᱚᱠᱚᱭᱮᱢ ᱦᱚᱦᱚᱣᱟᱭ ᱠᱟᱱᱟ? ᱟᱢ ᱟᱭᱳ? ᱦᱳᱭ, ᱢᱟ᱾ चेन्नई से से लौट आई हूँ। ᱞᱚᱴᱟ ᱫᱚ ᱵᱟᱢ ᱟᱹᱜᱩ ᱠᱟᱜ ᱫᱚ, ᱟᱨ ᱞᱚᱴᱟ ᱠᱟᱛᱷᱟ ᱜᱮ ᱞᱟᱹᱭ᱾ ᱞᱚᱴᱟ ᱫᱚ ᱵᱟᱢ ᱟᱹᱜᱩ ᱠᱟᱜᱼᱟ᱾ चेन्नई में, हाँ। चेन्नई से, हाँ। काम छोड़कर आई हूँ। ᱟᱨ ᱤᱱᱟᱹ ᱠᱚᱜᱮ ᱞᱟᱹᱭ ᱫᱚ᱾ ᱪᱟᱞᱟ ᱠᱟᱛᱷᱟ ᱞᱟᱹᱭᱟᱭ ᱢᱮ, ᱪᱟᱞᱟ ᱟᱹᱜᱩ ᱠᱟᱛᱮ ᱦᱮᱡ ᱟᱠᱟᱱᱟᱭ ᱡᱟᱶᱟᱭ, ᱦᱟᱺᱰᱤ ᱵᱟᱲᱟᱭ ᱦᱩᱭᱩᱜᱼᱟ᱾ बंद करो ना। ᱦᱮᱸ, ᱦᱮᱸ, ᱴᱷᱤᱠ᱾ दिमाग खराब करता है। ᱴᱷᱤᱠ ᱢᱟ, ᱦᱮ᱾ माँ, किधर गए हो? ᱦᱳᱭ, ᱦᱳᱭ, ᱦᱟᱱᱮ ᱚᱸᱰᱮ ᱠᱤᱫᱷᱟᱨ ᱜᱟᱭᱮ? ᱡᱟᱹᱯᱤᱫ ᱠᱟᱜᱼᱟᱭ ᱪᱮᱫ ᱪᱚ᱾ ᱚᱱᱛᱮ ᱨᱮ ᱫᱩᱲᱩᱵ ᱦᱟᱛᱟᱲ ᱢᱮ, ᱤᱧ ᱰᱷᱟᱠ ᱰᱷᱟᱠᱮ ᱤᱧ᱾ ᱴᱷᱤᱠ ᱦᱮ᱾ ᱚᱱᱛᱮ ᱨᱮ ᱫᱩᱲᱩᱵ᱾ ᱚᱠᱟ ᱞᱮᱠᱟ ᱦᱤᱱᱫᱤ ᱛᱤᱧ ᱞᱟᱹᱭᱟ, ᱱᱩᱭ ᱦᱚᱸ ᱟᱹᱰᱤ ᱡᱳᱨ ᱦᱤᱱᱫᱤ ᱛᱮ᱾ ᱵᱩᱲᱦᱤᱭᱟᱹᱧ ᱞᱟᱹᱭᱟ᱾ ᱵᱩᱲᱦᱤᱭᱟ, ᱱᱤᱠᱟᱞ ᱵᱩᱲᱦᱤᱭᱟ, ᱱᱤᱠᱟᱞ᱾ ᱱᱤᱠᱟᱞ, ᱱᱤᱠᱟᱞ ᱵᱩᱲᱦᱤᱭᱟ᱾ कौन बुढ़िया? कौन बुढ़िया? हैं? कौन बुढ़िया? कौन? तेरा बाप बुढ़िया, तेरा माँ बुढ़िया, तेरा वंश बुढ़िया। क्या बोला? मेरे को बुढ़िया बोला? हैं? मेरे को बुढ़िया बोला? ᱦᱟᱵᱮ, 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 ᱛᱷᱤᱨ ᱦᱟᱛᱟᱲᱚᱜ ᱢᱮ᱾ क्या? ᱦᱟᱵᱮ, ᱦᱟᱵᱮ᱾ क्या हुआ? ᱵᱩᱰᱷᱤ ᱞᱟᱹᱭᱛᱮ ᱱᱩᱭ ᱨᱟᱹᱜᱤ ᱪᱟᱵᱟᱭᱮᱱᱟ᱾ ᱦᱳᱭ, ᱵᱟᱯ ᱨᱮ, ᱜᱮᱴ ᱯᱩᱨᱟᱹ ᱪᱚᱥᱢᱟ ᱦᱚᱨᱚᱜ ᱠᱟᱛᱮ ᱵᱷᱤᱛᱤᱨ ᱠᱷᱚᱱ ᱥᱟᱡᱟᱣ ᱠᱟᱛᱮ ᱮᱢ ᱩᱰᱩᱠᱚᱜ ᱠᱟᱱᱟ᱾ ᱯᱷᱤᱞᱢ ᱮᱢ ᱧᱮᱞᱮᱫ ᱛᱟᱦᱮᱸᱫ ᱥᱮ ᱪᱮᱫ? ᱦᱮᱸ? ᱯᱷᱤᱞᱢ ᱵᱟ? ᱦᱮᱸ? थोड़ा थोड़ा देख नहीं पा रही। ᱟᱪᱪᱷᱟ, ᱟᱪᱪᱷᱟ᱾ इसलिए चश्मा। ᱚᱱᱟ ᱠᱷᱟᱹᱛᱤᱨ ᱵᱟ? ᱡᱟᱦᱟᱸ ᱠᱟᱱ ᱜᱮ, ᱪᱟᱞᱟᱧ ᱟᱹᱜᱩ ᱠᱟᱜᱼᱟ ᱟᱨ ᱦᱟᱹᱱᱤ ᱟᱢᱤᱡ ᱦᱚᱯᱚᱱ ᱮᱨᱟ ᱪᱮᱫ ᱮ ᱞᱟᱹᱭᱮᱫᱼᱟ, ᱵᱩᱡᱷᱟᱹᱣ ᱛᱟᱭ ᱢᱮ ᱠᱟᱛᱷᱟ᱾ ये चाला किस लिए? ᱦᱮᱸ? चाला किस लिए? ᱪᱟᱞᱟ ᱦᱟᱺᱰᱤ ᱵᱟᱰᱚᱡ ᱦᱩᱭᱩᱜᱼᱟ, ᱦᱟᱱᱮ ᱜᱮ ᱞᱟᱹᱭ᱾ अरे बेटिया, मेरी बेटिया, प्यारी बेटिया, आई हो तुम? चेन्नई से लौट आई है मेरी बेटिया। माँ, इसने मेरा दिमाग खराब कर दिया, इसको समझाओ ना। यार, दिमाग खराब करता है बाट में। हाँ? बाट में। बाट में? ᱡᱮ ᱵᱟᱴ ᱫᱚ ᱪᱮᱫ? ᱚᱱᱟ ᱵᱟᱹᱧ ᱵᱩᱡᱷᱟᱹᱣ᱾ रास्ता में, रास्ता में। ᱨᱟᱥᱛᱟ ᱢᱮ ᱵᱟ᱾ ᱨᱟᱥᱛᱟ ᱢᱮ ᱵᱟ᱾ ᱨᱟᱥᱛᱟ ᱨᱮᱫᱚ ᱡᱮ ᱫᱤᱢᱟᱜᱽ ᱫᱚ ᱵᱟᱝ ᱠᱷᱟᱨᱟᱯ ᱠᱟᱨᱛᱟ ᱦᱮ, ᱤᱭᱟᱹ᱾ अरे बेटिया, डीजे लाई है मेरे लिए। बजाओ ना, बजाओ। ᱦᱳᱭ, ᱟᱢ ᱵᱟᱠᱷᱨᱟ ᱰᱤᱡᱮ᱾ ᱦᱳᱭ᱾ बेटिया, बजाओ। ᱮᱱᱮᱡ ᱢᱮ, ᱵᱟᱱᱟ ᱦᱚᱲ ᱨᱩᱭ ᱛᱮ ᱮᱱᱮᱡ ᱢᱮ᱾ लिए? किस लिए? किस लिए? ᱪᱮᱫ ᱠᱤᱥ ᱞᱤᱭᱮ, ᱠᱤᱥ ᱞᱤᱭᱮ? ᱵᱟᱝ ᱛᱮ, ᱦᱟᱺᱰᱤ ᱵᱟᱲᱟᱭ ᱠᱟᱛᱷᱟᱧ ᱞᱟᱹᱭᱟᱢ ᱠᱟᱱᱟ, ᱵᱟᱢ ᱵᱟᱲᱟᱭᱟ᱾ अरे, तुम्हारा चेला भाग में जा। ᱦᱮᱸ? ले जाओ। ᱞᱮ ᱡᱟᱣ᱾ ᱵᱟᱝ ᱫᱚᱨᱠᱟᱨ᱾ ले जाओ। ᱟᱨ ᱞᱟᱹᱭ ᱠᱮᱫ ᱫᱚᱭ, ᱪᱟᱞᱟᱣ ᱟᱹᱜᱩᱭ ᱢᱮ, ᱦᱟᱺᱰᱤ ᱵᱟᱲᱟᱭ ᱦᱩᱭᱩᱜᱼᱟ᱾ ᱦᱮᱸ? ᱵᱟᱠᱚ ᱯᱚᱥᱚᱱᱟᱜ ᱠᱟᱱ ᱛᱤᱧᱟ, ᱪᱟᱞᱟᱣ ᱦᱟᱯᱮ, ᱤᱧ ᱦᱟᱛᱮ ᱨᱤᱧ ᱫᱚᱦᱚ ᱦᱚᱴᱚ ᱠᱟᱜ ᱜᱮ᱾ बड़ी आई चेला लेके। हिंदी बात नहीं समझ रहा है, हांडी बड़ई बोलता है।